ᱯᱷᱮᱱ ᱫᱚᱢᱮ ᱪᱟᱹᱞᱩᱜ ᱠᱟᱱᱟ, ᱚᱱᱠᱟ ᱜᱮ ᱦᱤᱡᱩᱜ ᱵᱤᱞ᱾ ᱯᱷᱮᱱ ᱫᱚᱢᱮ ᱪᱟᱹᱞᱩᱜ ᱠᱟᱱᱟ, ᱚᱱᱠᱟ ᱜᱮ ᱦᱤᱡᱩᱜ ᱵᱤᱞ᱾ ᱟᱨ ᱛᱤᱦᱤᱧ ᱫᱩᱧ ᱨᱳᱥᱴ ᱛᱟᱵᱚᱱᱟ ᱫᱩᱫᱩ ᱩᱫᱩᱜ ᱨᱤᱞᱥ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱤᱧ ᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱟᱢᱟ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱳᱠᱮ᱾ ᱟᱵᱚ ᱫᱚ ᱠᱟᱹᱴᱤᱡ ᱠᱷᱚᱱ ᱵᱚᱱ ᱯᱟᱲᱦᱟᱣ ᱟᱹᱜᱩ ᱠᱟᱫᱟ ᱡᱮ ᱡᱟᱦᱟᱸᱭ ᱦᱟᱥᱟ ᱨᱮᱭᱟᱜ ᱡᱤᱱᱤᱥ ᱠᱚᱠᱚ ᱡᱩᱛᱟ ᱠᱤᱝᱵᱟ ᱠᱷᱟᱛᱟ ᱠᱚᱨᱮ ᱵᱷᱟᱞᱮ ᱵᱷᱟᱞᱮ ᱯᱮᱱᱴᱤᱝ ᱠᱚ ᱟᱸᱠᱟᱣᱟ, ᱩᱱᱠᱩ ᱚᱱᱟ ᱜᱮᱠᱚ ᱢᱮᱛᱟᱜᱼᱟ ᱟᱨᱴ᱾ ᱠᱤᱱᱛᱩ ᱟᱢ ᱠᱚᱠᱷᱚᱱᱳ ᱱᱩᱱᱩ ᱦᱚᱴᱟ ᱟᱨᱴ ᱮᱢ ᱟᱸᱡᱚᱢ ᱟᱠᱟᱫᱟ ᱠᱤ? ᱱᱟ᱾ ᱤᱧ ᱦᱚᱸ ᱵᱟᱹᱧ ᱟᱸᱡᱚᱢ ᱟᱠᱟᱫ ᱛᱟᱦᱮᱱᱟ, ᱠᱤᱱᱛᱩ ᱯᱨᱚᱛᱷᱚᱢ ᱵᱟᱨᱤᱧ ᱧᱮᱞ ᱠᱮᱫᱟ ᱡᱮ ᱱᱚᱝᱠᱟ ᱦᱚᱸ ᱱᱩᱱᱩ ᱦᱚᱴᱟ ᱨᱤᱞᱥ ᱦᱩᱭᱩᱜ ᱛᱟᱦᱮᱱᱟ, ᱟᱭ ᱢᱤᱱ ᱟᱨᱴ ᱦᱩᱭᱩᱜ ᱛᱟᱦᱮᱱᱟ᱾ ᱱᱩᱱᱩ ᱦᱚᱴᱟ ᱦᱚᱴᱟ ᱛᱮ ᱢᱤᱫ ᱨᱤᱞᱥ ᱠᱚ ᱡᱩᱛ ᱫᱟ, ᱚᱱᱟ ᱜᱮ ᱦᱩᱭᱩᱜ ᱠᱟᱱᱟ ᱢᱤᱫᱴᱮᱱ ᱟᱨᱴ, ᱡᱟᱦᱟᱸ ᱡᱚᱛᱚ ᱦᱚᱲᱟᱜ ᱢᱚᱫᱽᱫᱷᱮ ᱵᱟᱝ ᱛᱟᱦᱮᱱᱟ, ᱠᱤᱱᱛᱩ ᱱᱩᱠᱩᱣᱟᱜ ᱢᱚᱫᱽᱫᱷᱮ ᱨᱮ ᱦᱮᱱᱟᱜᱼᱟ᱾ ᱵᱚᱞᱮᱱ ᱠᱤ? ᱟᱢ ᱦᱚᱸ ᱡᱩᱫᱤ ᱱᱚᱝᱠᱟᱱᱟᱜ ᱵᱷᱤᱰᱤᱭᱳ, ᱱᱩᱱᱩ ᱦᱚᱴᱟᱜ ᱵᱷᱤᱰᱤᱭᱳ ᱵᱟᱢ ᱡᱩᱛ ᱠᱟᱫᱟ, ᱛᱟᱦᱚᱞᱮ ᱟᱢᱟᱜ ᱱᱩᱱᱩ ᱫᱚ ᱵᱮᱠᱟᱨ ᱦᱮᱱᱟᱜᱼᱟ᱾ ᱚᱱᱟ ᱫᱚ ᱠᱳᱱᱳ ᱠᱟᱡᱮᱨ ᱵᱟᱝ ᱠᱟᱱᱟ᱾ ᱱᱩᱱᱩ ᱦᱮᱱᱟᱜ ᱛᱟᱢ ᱠᱷᱟᱱ ᱫᱚ ᱱᱩᱠᱩ ᱞᱮᱠᱟ ᱚᱱᱠᱟ ᱱᱩᱱᱩ ᱦᱚᱴᱟᱜ ᱨᱤᱞᱥ ᱵᱮᱱᱟᱣ ᱢᱮ, ᱛᱚᱵᱮ ᱠᱷᱟᱱ ᱵᱷᱟᱞᱤ ᱯᱷᱚᱞᱳᱣᱟᱨᱥ ᱠᱚ ᱦᱤᱡᱩᱜᱼᱟ, ᱵᱷᱟᱞᱤ ᱵᱷᱤᱭᱩᱥ ᱮᱢ ᱧᱟᱢᱟ ᱟᱨ ᱵᱷᱟᱞᱤ ᱞᱟᱭᱤᱠ ᱠᱚᱢᱮᱱᱴ ᱦᱤᱡᱩᱜᱼᱟ᱾ तो क्या क्या बोलছেন আপনি? ᱡᱚᱛᱚ ᱦᱚᱲᱤᱧ ᱧᱮᱞᱮᱫ ᱠᱚᱣᱟ ᱠᱩᱲᱤ ᱠᱚ, ᱱᱚᱜᱼᱚ ᱱᱚᱣᱟ ᱢᱟᱱᱮ ᱴᱨᱮᱱᱰᱤᱝ ᱵᱷᱤᱰᱤᱭᱳ, ᱱᱚᱣᱟ ᱫᱚ ᱴᱨᱮᱱᱰᱤᱝ ᱵᱷᱤᱰᱤᱭᱳ ᱦᱩᱭ ᱠᱟᱱᱟ ᱢᱤᱫᱴᱮᱡ ᱴᱨᱮᱱᱰᱤᱝ ᱨᱤᱞᱥ᱾ ᱱᱚᱣᱟ ᱨᱤᱞᱥ ᱨᱮ ᱡᱚᱛᱚ ᱦᱚᱲ ᱱᱚᱝᱠᱟᱱᱟᱜ ᱵᱷᱤᱰᱤᱭᱳ ᱜᱮᱠᱚ ᱡᱩᱛ ᱫᱟ᱾ ᱱᱩᱱᱩ ᱠᱚ ᱦᱚᱴᱟᱜ ᱫᱟ ᱱᱟᱥᱮᱱᱟᱜ ᱟᱨ ᱠᱚ ᱩᱫᱩᱜ ᱮᱫ ᱛᱟᱠᱚᱣᱟ, ᱟᱨ ᱚᱱᱟ ᱯᱩᱴᱠᱩᱱᱤ ᱵᱟᱝ ᱛᱟᱦᱮᱱᱟ ᱱᱩᱱᱩ ᱨᱮᱭᱟᱜ, ᱱᱩᱱᱩ ᱪᱮᱛᱟᱱ ᱨᱮ, ᱦᱩᱭ ᱚᱱᱟ ᱛᱮᱜᱮ ᱱᱟᱥᱮᱱᱟᱜ ᱠᱚ ᱮᱥᱮᱫ ᱟᱠᱟᱫᱟ, ᱵᱟᱠᱷᱟᱡ ᱯᱩᱨᱟᱹ ᱱᱩᱱᱩ ᱧᱮᱞᱚᱜ ᱠᱟᱱ ᱛᱟᱠᱚᱣᱟ᱾ ᱢᱟᱱᱮ ᱱᱚᱣᱟ ᱫᱚ ᱪᱮᱫ ᱞᱮᱠᱟᱱᱟᱜ ᱴᱮᱞᱮᱱᱴ ᱵᱷᱟᱭ? ᱯᱩᱨᱟᱹ ᱱᱩᱱᱩ ᱢᱟᱢ ᱩᱫᱩᱜ ᱟᱠᱟᱫ ᱜᱮ, ᱛᱟᱦᱞᱮ ᱰᱚᱜ ᱛᱮ ᱩᱫᱩᱜ ᱵᱟᱢ ᱩᱫᱩᱜ ᱨᱮᱭᱟᱜ ᱪᱩᱠᱩ ᱨᱮᱭᱟᱜ ᱫᱚ ᱪᱮᱫ ᱤᱭᱟᱹ ᱢᱟᱱᱮ? और अभी तो रुको, क्लाइमैक्स अभी बाकी है। ᱢᱟᱱᱮ ᱱᱟᱥᱮᱱᱟᱜ ᱚᱱᱟ ᱱᱩᱱᱩ ᱰᱚᱜ ᱛᱮ ᱡᱟᱦᱟᱸ ᱨᱮ ᱠᱚᱲᱟ ᱜᱤᱫᱽᱨᱟᱹ ᱠᱚ ᱱᱩᱱᱩᱭᱟ, ᱦᱩᱭ ᱚᱱᱟ ᱛᱮᱜᱮ ᱪᱩᱠᱩ ᱠᱟᱫᱟ᱾ ᱵᱟᱹᱠᱤ ᱯᱩᱨᱟᱹ ᱱᱩᱱᱩ ᱦᱚᱴᱟᱜ ᱠᱟᱛᱮ ᱩᱫᱩᱜ ᱮᱫᱟ, ᱟᱝᱜᱽᱨᱚᱵ ᱦᱚᱴᱟᱜ ᱠᱟᱛᱮ᱾ ᱢᱟ ᱟᱫᱚ ᱪᱮᱫ ᱮᱢ ᱢᱮᱱᱟ, ᱪᱮᱫ ᱞᱮᱠᱟᱱ ᱨᱤᱞᱥ ᱥᱴᱟᱨ ᱱᱩᱠᱩ ᱫᱚ? तुम्हें शर्म है कुछ? ᱫᱚᱢᱮᱧ ᱧᱮᱞᱮᱫ ᱠᱚᱣᱟ ᱤᱥᱤᱲ ᱵᱤᱡ ᱟᱛᱮᱫ ᱱᱩᱱᱩ ᱠᱚ ᱦᱚᱴᱟᱜ ᱟᱛᱮᱫ ᱵᱷᱤᱰᱤᱭᱳ ᱠᱚ ᱡᱩᱛ ᱮᱫᱟ᱾ ᱟᱨ ᱠᱚ ᱢᱮᱱᱫᱟ ᱱᱚᱣᱟ ᱫᱚ ᱤᱱᱥᱴᱟᱜᱨᱟᱢ ᱨᱤᱞᱥ᱾ ᱱᱚᱣᱟ ᱫᱚ ᱤᱱᱥᱴᱟᱜᱨᱟᱢ ᱨᱤᱞᱥ ᱫᱚ ᱵᱟᱝ ᱠᱟᱱᱟ, ᱱᱚᱣᱟ ᱫᱚ ᱦᱩᱭᱩᱜ ᱠᱟᱱᱟ ᱯᱟᱱᱩ ᱵᱷᱤᱰᱤᱭᱳ᱾ ᱢᱤᱫᱴᱮᱱ ᱯᱟᱱᱩ ᱵᱷᱤᱰᱤᱭᱳ ᱨᱮ ᱢᱟᱱᱮ ᱩᱱᱟᱹᱜ ᱢᱚᱡᱽ ᱛᱮ ᱵᱟᱝ ᱠᱚ ᱩᱫᱩᱜᱟ ᱱᱩᱱᱩ ᱥᱤᱯᱤ ᱠᱚ, ᱟᱨ ᱱᱚᱣᱟ ᱨᱮ ᱩᱱᱠᱩ ᱩᱱᱟᱹᱜ ᱠᱚ ᱩᱫᱩᱜ ᱮᱫᱟ᱾ ᱯᱟᱱᱩ ᱵᱷᱤᱰᱤᱭᱳ ᱨᱮ ᱩᱱᱟᱹᱜ ᱦᱚᱴᱟᱜ ᱠᱟᱛᱮ ᱢᱚᱡᱽ ᱛᱮ ᱡᱟᱹᱱᱤᱡ ᱵᱟᱝ ᱠᱚ ᱩᱫᱩᱜᱟ ᱱᱩᱱᱩ ᱠᱚ, ᱩᱱᱟᱹᱜ ᱱᱩᱠᱩ ᱠᱚ ᱩᱫᱩᱜ ᱮᱫᱟ᱾ ᱢᱟᱱᱮ ᱱᱩᱠᱩ ᱫᱚ ᱯᱟᱱᱩ ᱥᱴᱟᱨ, ᱯᱟᱱᱩ ᱵᱷᱤᱰᱤᱭᱳ ᱨᱮᱢ ᱠᱷᱳᱲ ᱠᱚ ᱵᱟᱝ, ᱩᱱᱠᱩ ᱯᱟᱱᱩ ᱥᱴᱟᱨ ᱡᱟᱦᱟᱸᱭ ᱦᱮᱱᱟᱜ ᱟᱠᱟᱫ ᱠᱚ ᱩᱱᱠᱩ ᱦᱚᱸᱠᱚ ᱯᱷᱮᱞ ᱤᱫᱤ ᱠᱚᱣᱟ, ᱩᱱᱟᱹᱜ ᱠᱷᱟᱛᱟᱨᱱᱟᱠ ᱵᱷᱤᱰᱤᱭᱳ ᱠᱚ ᱡᱩᱛ ᱮᱫᱟ᱾ ᱴᱷᱤᱠ ᱜᱮᱭᱟ? ᱴᱷᱤᱠ, ᱴᱷᱤᱠ᱾ ᱩᱱᱠᱩ ᱡᱩᱫᱤ ᱴᱟᱯᱟᱴᱟᱯ ᱨᱮᱭᱟᱜ ᱢᱚᱱ ᱢᱮᱱᱟᱜ ᱛᱟᱯᱮᱭᱟ, ᱛᱟᱦᱚᱞᱮ ᱤᱭᱟᱹ ᱨᱮ ᱪᱟᱞᱟᱜ ᱯᱮ ᱥᱮ, ᱠᱨᱳᱢ ᱵᱨᱟᱣᱡᱟᱨ ᱨᱮ, ᱟᱨ ᱵᱟᱠᱷᱟᱱ ᱩᱱᱠᱩ ᱯᱟᱱᱩ ᱥᱴᱟᱨ ᱥᱚᱸᱜᱮ ᱜᱮ ᱪᱟᱞᱟᱜ ᱯᱮ, ᱢᱮᱞ ᱯᱟᱱᱩ ᱥᱴᱟᱨ ᱥᱚᱸᱜᱮ, ᱩᱱᱠᱩ ᱥᱚᱸᱜᱮ ᱴᱟᱯᱟᱴᱚᱯ ᱠᱚᱨᱟᱣ ᱯᱮ᱾ ᱦᱟᱱᱟ ᱠᱚᱞᱟᱜ ᱦᱚᱸᱯᱮ ᱧᱟᱢᱟ, ᱦᱟᱱᱟᱛᱮ ᱚᱱᱟ ᱡᱟᱦᱟᱸᱢ ᱩᱫᱩᱜ ᱮᱫᱟ, ᱚᱱᱟ ᱦᱚᱸ ᱵᱷᱟᱹᱞᱤ ᱠᱚᱡ ᱛᱮᱠᱚ ᱥᱤᱯᱤᱭ ᱛᱟᱢᱟ ᱮᱠᱫᱚᱢ᱾ ᱞᱤᱢᱵᱩ ᱪᱮᱫᱠᱟ ᱠᱚ ᱨᱚᱰᱚᱡᱟ, ᱦᱳᱭ ᱚᱱᱠᱟ ᱠᱚ ᱨᱚᱰᱚᱡ ᱛᱟᱢᱟ ᱮᱠᱫᱚᱢ᱾ ᱡᱚᱛᱚ ᱜᱮ ᱟᱢ ᱦᱚᱸ ᱠᱷᱩᱥ ᱟᱨ ᱩᱱᱠᱩ ᱦᱚᱸ ᱠᱷᱩᱥ᱾ ᱴᱷᱤᱠ ᱵᱚᱞᱮᱪᱷᱤᱥ᱾ ᱢᱟᱱᱮ ᱰᱷᱮᱝᱱᱟ ᱢᱩᱨᱤ ᱨᱮᱭᱟᱜ ᱢᱤᱫᱴᱮᱱ ᱥᱤᱢᱟ ᱛᱟᱦᱮᱱᱟ ᱵᱷᱟᱭ, ᱟᱨ ᱱᱩᱠᱩ ᱡᱚᱛᱚ ᱥᱤᱢᱟ ᱠᱚ ᱚᱛᱤᱠᱨᱚᱢ ᱠᱟᱫᱟ᱾ ᱢᱟᱱᱮ ᱱᱤᱱᱟᱹᱜ ᱦᱚᱸ ᱞᱟᱡᱟ ᱥᱚᱨᱚᱢ ᱵᱟᱹᱱᱩᱜᱼᱟ᱾ ᱢᱟᱱᱮ ᱤᱧᱟᱹᱜ ᱢᱟᱱ ᱥᱚᱢᱢᱟᱱ ᱪᱟᱞᱟᱜ ᱠᱟᱱᱟ, ᱪᱟᱞᱟᱣ ᱦᱚᱪᱚ, ᱠᱤᱱᱛᱩ ᱱᱚᱝᱠᱟᱱᱟᱜ ᱴᱨᱮᱱᱰᱤᱝ ᱵᱷᱤᱰᱤᱭᱳ ᱡᱩᱛ ᱜᱮ ᱦᱩᱭᱩᱜᱼᱟ᱾ এইটাও সম্ভব? ᱠᱩᱲᱤ ᱜᱤᱫᱽᱨᱟᱹ ᱡᱚᱱᱚᱢ ᱠᱟᱱᱟ ᱢᱟᱱᱮ ᱱᱟᱥᱮ ᱦᱚᱸ ᱞᱟᱡᱟ ᱵᱟᱹᱱᱩᱜᱼᱟ ᱵᱟᱝ? ᱤᱧ ᱜᱮ ᱞᱟᱡᱟᱧ ᱟᱹᱭᱠᱟᱹᱣ ᱫᱟ ᱱᱚᱣᱟ ᱠᱚ ᱱᱚᱣᱟᱧ ᱨᱳᱥᱴ ᱮᱫ ᱠᱚ ᱠᱷᱟᱡ, ᱵᱟᱲᱟᱭ? ᱟᱨ ᱤᱭᱩᱴᱩᱵᱽ ᱢᱤᱫᱴᱮᱱ ᱵᱟᱵᱟ ᱮᱢᱛᱚ ᱰᱷᱮᱢᱱᱟ ᱤᱭᱩᱴᱩᱵᱽ ᱠᱟᱱᱟᱭ ᱵᱟᱝ, ᱤᱧ ᱱᱚᱣᱟ ᱵᱷᱤᱰᱤᱭᱳᱧ ᱤᱭᱟᱹ ᱠᱮᱫᱟ ᱥᱮ ᱡᱩᱛ ᱠᱤᱫᱤᱧ, ᱡᱚᱠᱷᱚᱱᱤᱧ ᱟᱯᱞᱳᱰᱟ ᱵᱟᱝ, ᱱᱟᱥᱮᱱᱟᱜ ᱡᱩᱫᱤ ᱱᱚᱝᱠᱟᱱᱟᱜ ᱵᱷᱤᱰᱤᱭᱳᱧ ᱤᱭᱟᱹ ᱠᱮᱫᱟ, ᱛᱟᱦᱚᱞᱮ ᱤᱭᱩᱴᱩᱵᱽ ᱯᱚᱴ ᱠᱚᱨᱮ ᱤᱧᱟᱹᱜ ᱵᱷᱤᱰᱤᱭᱳ ᱤᱭᱟᱹ ᱠᱮᱫ ᱜᱮ, ᱢᱮᱱᱟ, "ᱳ, ᱱᱚᱣᱟ ᱫᱚ ᱠᱷᱟᱨᱟᱯ ᱵᱷᱤᱰᱤᱭᱳ ᱠᱟᱱᱟ, ᱚᱱᱟ ᱞᱟᱹᱜᱤᱫ ᱤᱧ ᱚᱪᱚᱜ ᱟᱠᱟᱫ ᱛᱟᱢᱟ᱾" ᱡᱤᱢᱮᱞ ᱨᱮ ᱴᱟᱴᱠᱟ ᱢᱮᱥᱮᱡᱽ ᱮ ᱠᱩᱞ ᱜᱚᱫ ᱠᱮᱫ ᱜᱮ ᱡᱮ, "ᱱᱚᱣᱟ ᱫᱚ ᱠᱷᱟᱨᱟᱯ ᱵᱷᱤᱰᱤᱭᱳ ᱠᱟᱱᱟ, ᱚᱱᱟ ᱞᱟᱹᱜᱤᱫ ᱤᱭᱟᱹ ᱠᱷᱚᱡ ᱤᱧ ᱚᱪᱚᱜ ᱠᱮᱫ ᱛᱟᱢᱟ᱾" ᱟᱨ ᱱᱚᱣᱟ ᱵᱷᱤᱰᱤᱭᱳ ᱡᱟᱦᱟᱸ ᱤᱧᱤᱧ ᱤᱭᱟᱹᱭᱮᱫᱟ, ᱨᱳᱥᱴ ᱫᱤᱧ, ᱚᱱᱟ ᱦᱚᱸᱛᱚ ᱤᱭᱩᱴᱩᱵᱽ ᱨᱮᱜᱮᱧ ᱧᱟᱢ ᱠᱟᱫᱟ᱾ ᱛᱚᱠᱷᱚᱱ ᱫᱚ ᱟᱯᱮᱭᱟᱜ ᱢᱮᱫ ᱫᱚ ᱵᱟᱝ ᱥᱤᱡᱷᱟᱹᱜ ᱠᱟᱱ ᱛᱟᱯᱮᱭᱟ ᱡᱮ ᱱᱚᱣᱟ ᱵᱷᱤᱰᱤᱭᱳ ᱦᱚᱸᱛᱚ ᱤᱭᱩᱴᱩᱵᱽ ᱨᱮᱜᱮᱧ ᱧᱟᱢ ᱠᱟᱫᱟ, ᱛᱚ ᱚᱱᱟ ᱵᱷᱤᱰᱤᱭᱳ ᱫᱚ ᱞᱟᱦᱟ ᱨᱮ ᱪᱟᱜ ᱵᱟᱢ ᱚᱪᱚᱜ ᱟᱠᱟᱫᱟ? ᱡᱚᱠᱷᱚᱱ ᱤᱧᱤᱧ ᱨᱳᱥᱴ ᱮᱫᱟ, ᱛᱚᱠᱷᱚᱱ ᱫᱚ ᱤᱧᱟᱹᱜ ᱵᱷᱤᱰᱤᱭᱳᱢ ᱚᱪᱚᱜ ᱜᱚᱫ ᱮᱫᱟ᱾ ᱟᱨ ᱱᱩᱭ ᱡᱮ ᱯᱩᱨᱟᱹ 1 ᱢᱤᱱᱤᱴ ᱨᱮᱭᱟᱜ, ᱢᱟᱱᱮ 2 ᱢᱤᱱᱤᱴ ᱨᱮᱭᱟᱜ ᱵᱷᱤᱰᱤᱭᱳ ᱠᱟᱱ ᱛᱟᱭᱟ, ᱛᱚᱠᱷᱚᱱ ᱫᱚ ᱩᱱᱤ ᱫᱚ ᱴᱷᱤᱠ ᱜᱮᱢ ᱤᱭᱟᱹᱭ ᱠᱟᱱᱟ, ᱥᱟᱯᱳᱨᱴ ᱮᱢ ᱮᱢᱟᱭ ᱠᱟᱱᱟ, ᱵᱟᱝ? Why, Dada, why? This is business. ᱚᱠᱚᱭ ᱫᱚᱧ ᱧᱮᱞᱮᱫ ᱠᱚᱣᱟ ᱱᱩᱱᱩ ᱠᱚ ᱦᱚᱴᱟᱜ ᱵᱟᱲᱟᱭᱮᱫᱟ, ᱟᱵᱟᱨ ᱚᱠᱚᱭ ᱠᱚᱫᱚᱧ ᱧᱮᱞᱮᱫ ᱠᱚᱣᱟ ᱱᱤᱰᱷᱤ ᱦᱚᱴᱟᱜ ᱠᱟᱛᱮ ᱵᱷᱤᱰᱤᱭᱳ ᱠᱚ ᱡᱩᱛ ᱮᱫᱟ᱾ ᱢᱟᱱᱮ ᱵᱷᱤᱛᱨᱤ ᱨᱮᱭᱟᱜ ᱯᱮᱱᱴᱤ ᱠᱚ ᱦᱚᱨᱚᱜ ᱠᱟᱫᱟ, ᱚᱱᱟ ᱩᱫᱩᱜ ᱠᱟᱛᱮ ᱵᱷᱤᱰᱤᱭᱳ ᱠᱚ ᱡᱩᱛ ᱮᱫᱟ᱾ ᱢᱟᱱᱮ ᱱᱟᱥᱮ ᱦᱚᱸ ᱞᱟᱡᱟ ᱥᱚᱨᱚᱢ ᱵᱟᱹᱱᱩᱜᱼᱟ, ᱵᱟᱝ? ᱵᱷᱤᱛᱨᱤ ᱨᱮ ᱪᱮᱫ ᱤᱧ ᱦᱚᱨᱚᱜ ᱠᱟᱫᱟ, ᱚᱱᱟ ᱦᱚᱸ ᱡᱟᱦᱟᱸᱭ ᱚᱱᱟ ᱤᱭᱩᱴᱩᱵᱽ ᱨᱮ ᱵᱷᱤᱰᱤᱭᱳ ᱠᱚ ᱧᱮᱞ ᱛᱟᱦᱮᱱᱟ, ᱩᱱᱠᱩᱧ ᱩᱫᱩᱜ ᱵᱟᱲᱟ ᱟᱠᱚᱣᱟ᱾ আচ্ছা বলুন তো, এর কোনো মানে হয়? ᱩᱱᱟᱹᱜ ᱡᱩᱫᱤᱢ ᱥᱟᱫᱚᱜ ᱠᱟᱱ ᱠᱷᱟᱡ ᱫᱚ ᱚᱱᱟ ᱯᱮᱱᱴᱤ ᱦᱚᱸ ᱪᱮᱫ ᱮᱢ ᱦᱚᱨᱚᱜ ᱠᱟᱫᱟ? ᱦᱚᱴᱟᱜ ᱠᱟᱛᱮ ᱜᱮ ᱩᱫᱩᱜ ᱟᱠᱚ ᱢᱮ ᱥᱮ ᱡᱚᱛᱚ ᱦᱚᱲ ᱡᱮ ᱪᱮᱫ ᱞᱮᱠᱟ ᱧᱮᱞᱚᱜ ᱠᱟᱱ ᱛᱟᱢᱟ ᱵᱷᱤᱛᱨᱤ ᱨᱮᱭᱟᱜ ᱥᱟᱢᱟᱱ ᱠᱚ᱾ ᱢᱟᱱᱮ ᱪᱮᱫ ᱮᱢ ᱢᱮᱱᱟ, ᱱᱩᱠᱩᱣᱟᱜ ᱫᱚ ᱞᱟᱡᱟᱣ ᱥᱚᱨᱚᱢ ᱜᱮ ᱵᱟᱹᱱᱩᱜᱼᱟ᱾ ᱦᱚᱲ ᱡᱟᱹᱛ ᱜᱮ ᱵᱟᱝ ᱠᱟᱱ ᱠᱷᱟᱱ ᱱᱩᱠᱩ ᱫᱚ ᱡᱟᱱᱣᱟᱨ ᱠᱟᱱᱟ ᱠᱚ᱾ ᱡᱟᱱᱣᱟᱨ ᱦᱚᱸ ᱦᱤᱢ ᱦᱳ ᱠᱚ ᱵᱩᱡᱟ, ᱛᱟᱣ ᱱᱩᱠᱩ ᱵᱟᱝ ᱠᱚ ᱵᱩᱡᱟ ᱦᱚᱲ ᱨᱚᱲ᱾ কথাটা ঠিকই বলেছেন। ᱵᱷᱤᱛᱨᱤ ᱨᱮᱭᱟᱜ ᱥᱟᱢᱟᱱ ᱠᱚ ᱩᱫᱩᱜ ᱥᱟᱱᱟᱭᱮᱫ, ᱱᱟᱥᱮ ᱦᱚᱸ ᱞᱟᱡᱟᱣ ᱵᱟᱹᱱᱩᱜ ᱛᱟᱢᱟ? ᱵᱷᱤᱛᱨᱤ ᱨᱮᱭᱟᱜ ᱚᱝᱜᱚ ᱯᱨᱚᱛᱛᱚᱝᱜᱚ ᱠᱚ ᱦᱚᱲ ᱠᱚ ᱩᱫᱩᱜ ᱟᱠᱚ ᱠᱟᱱᱟ᱾ ᱢᱟᱱᱮ ᱱᱩᱠᱩ ᱫᱚ ᱯᱟᱱᱩ ᱥᱴᱟᱨ ᱥᱚᱸᱜᱮ ᱮᱢ ᱤᱭᱟᱹ ᱠᱚᱣᱟ ᱵᱟᱝ, ᱯᱟᱱᱩ ᱥᱴᱟᱨ ᱦᱚᱸᱠᱚ ᱵᱷᱟᱜᱟᱜᱼᱟ, ᱱᱩᱠᱩ ᱮᱱᱦᱚᱸ ᱵᱟᱝ ᱠᱚ ᱵᱷᱟᱜᱟᱜᱼᱟ᱾ ᱟᱫᱚ ᱠᱷᱚᱞ ᱪᱟᱵᱟᱭ ᱛᱟᱠᱚ ᱨᱮᱦᱚᱸ ᱱᱩᱠᱩ ᱫᱚ ᱢᱟᱱᱮ ᱵᱟᱝ ᱠᱚ ᱤᱭᱟᱹᱜᱼᱟ, ᱥᱩᱫᱷᱨᱟᱹᱜᱼᱟ᱾ বলেন কি? ᱢᱟ ᱧᱮᱞ ᱢᱮ ᱢᱟ, ᱪᱮᱫ ᱞᱮᱠᱟ ᱦᱤᱞᱟᱹᱣᱮᱫ ᱛᱟᱦᱮᱱᱟ ᱱᱤᱰᱷᱤ ᱠᱚ᱾ ᱢᱟᱱᱮ ᱪᱮᱫ ᱮᱢ ᱢᱮᱱᱟ, ᱱᱩᱠᱩ ᱫᱚ ᱮᱠᱫᱚᱢ ᱞᱟᱡᱟᱣ ᱥᱚᱨᱚᱢ ᱡᱚᱛᱚ ᱠᱚ ᱚᱛᱤᱠᱨᱚᱢ ᱟᱠᱟᱫᱟ᱾ ᱵᱟᱵᱟᱨᱤ, ᱡᱮᱢᱚᱱ ᱢᱩᱠᱠᱷᱚᱢᱚᱱᱛᱨᱤ ᱛᱮᱢᱚᱱ ᱱᱩᱠᱩ ᱦᱚᱲ᱾ What? What? ᱩᱱᱟᱹᱜ ᱡᱩᱫᱤ ᱯᱷᱚᱞᱳᱣᱟᱨᱥ ᱮᱢ ᱪᱟᱦᱮ ᱦᱩᱭᱩᱜ ᱠᱟᱱᱟ, ᱛᱟᱦᱚᱞᱮ ᱱᱟᱹᱝᱴᱤ ᱟᱛᱮ ᱜᱮ ᱮᱱᱮᱡ ᱢᱮᱥᱮ᱾ ᱪᱮᱫ ᱛᱮ ᱟᱝᱜᱽᱨᱚᱵ ᱯᱮᱱ ᱫᱚᱢ ᱦᱚᱨᱚᱜ ᱠᱟᱫᱟ? ᱡᱚᱛᱚᱣᱟᱜ ᱜᱮᱛᱚᱢ ᱩᱫᱩᱜ ᱮᱫᱟ, ᱚᱠᱟᱴᱟᱜ ᱵᱟᱢ ᱪᱩᱠᱩᱭᱮᱫᱟ ᱢᱟᱥᱮ? ᱱᱩᱠᱩ ᱦᱚᱲ ᱛᱤᱱᱟᱹᱜ ᱮᱢ ᱨᱳᱥᱴ ᱠᱚᱣᱟ, ᱤᱧᱟᱹᱜ ᱜᱮ ᱞᱟᱡᱟᱣ ᱥᱚᱨᱚᱢ ᱵᱟᱹᱱᱩᱜᱼᱟ᱾ ᱛᱚ ᱡᱟᱭᱦᱳᱠ, ᱛᱤᱱᱟᱹᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱷᱟᱱ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱦᱚᱲ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ᱾ ᱛᱚᱛᱚᱠᱷᱚᱱ ᱞᱟᱹᱜᱤᱫ ᱫᱚ ᱴᱟᱴᱟ᱾